ᱡᱚᱦᱚᱱ 14 ᱦᱟᱹᱴᱤᱧ 1, 2 ᱟᱨ 3 ᱠᱟᱹᱞᱤ᱾ ᱟᱯᱮᱭᱟᱜ ᱢᱚᱱ ᱫᱚ ᱟᱞᱚ ᱠᱷᱟᱫᱽᱣᱟᱜ ᱛᱟᱯᱮ ᱢᱟ᱾ ᱤᱥᱥᱚᱨ ᱨᱮ ᱯᱟᱹᱛᱭᱟᱹᱜ ᱯᱮ ᱟᱨ ᱤᱧ ᱨᱮᱦᱚᱸ ᱯᱟᱹᱛᱭᱟᱹᱜ ᱯᱮ᱾ ᱮᱱᱛᱮ ᱟᱹᱯᱩᱧ ᱚᱲᱟᱜ ᱨᱮ ᱟᱹᱰᱤ ᱩᱛᱟᱹᱨ ᱛᱟᱦᱮᱱ ᱴᱷᱟᱹᱭ ᱢᱮᱱᱟᱜᱼᱟ᱾ ᱟᱞᱚ ᱛᱟᱦᱮᱱ ᱠᱷᱟᱱ ᱚᱱᱟᱧ ᱞᱟᱹᱭ ᱟᱯᱮᱭᱟ᱾ ᱮᱱᱛᱮ ᱟᱯᱮ ᱞᱟᱹᱜᱤᱫ ᱴᱷᱟᱹᱭ ᱛᱮᱭᱟᱨᱤᱧ ᱪᱟᱞᱟᱜ ᱠᱟᱱᱟ᱾ ᱟᱨᱤᱧ ᱥᱟᱹᱛ ᱞᱮᱨᱮ ᱟᱨᱦᱚᱸᱧ ᱨᱩᱣᱟᱹᱲ ᱦᱤᱡᱩᱜᱼᱟ ᱟᱯᱮ ᱴᱷᱮᱱ᱾ ᱡᱤᱥᱩ ᱢᱟᱹᱥᱤ ᱢᱮᱱᱮᱫ ᱠᱟᱱᱟ, ᱡᱤᱥᱩ ᱢᱟᱹᱥᱤ ᱫᱚ ᱛᱤᱱ ᱨᱮ ᱥᱮᱨᱢᱟ ᱨᱮ ᱟᱵᱚ ᱞᱟᱹᱜᱤᱫ ᱴᱷᱟᱹᱭ ᱮ ᱛᱮᱭᱟᱨ ᱥᱟᱹᱛᱟ, ᱟᱨᱦᱚᱸᱭ ᱨᱩᱣᱟᱹᱲ ᱦᱤᱡᱩᱜᱼᱟ᱾ ᱟᱨ ᱱᱤᱛᱚᱜ ᱚᱱᱟ ᱫᱤᱱ ᱜᱮ ᱥᱩᱨᱩᱜ ᱠᱟᱱᱟ᱾ ᱮᱱᱛᱮ ᱵᱟᱭᱵᱮᱞ ᱮ ᱢᱮᱱᱮᱫ ᱠᱟᱱᱟ, ᱢᱟᱛᱷᱟᱭ 24 ᱨᱮᱭᱟᱜ 32 ᱠᱟᱹᱞᱤ ᱨᱮ, ᱢᱮᱱᱫᱟᱭ, ᱞᱚᱣᱟ ᱫᱟᱨᱮ ᱨᱮᱭᱟᱜ ᱯᱷᱮᱱ ᱛᱮ ᱪᱮᱫ ᱡᱚᱝ ᱯᱮ᱾ ᱪᱮᱫ ᱞᱮᱠᱟ ᱚᱱᱟ ᱨᱮᱭᱟᱜ ᱥᱟᱠᱟᱢ ᱠᱚ ᱥᱟᱜᱮᱱᱚᱜ ᱠᱟᱱᱟ, ᱩᱱ ᱨᱮᱯᱮ ᱵᱟᱰᱟᱭᱚᱜ ᱠᱟᱱᱟ ᱡᱮ ᱱᱤᱨᱚᱱ ᱫᱤᱱ ᱫᱚ ᱦᱮᱡ ᱥᱮᱴᱮᱨᱚᱜ ᱠᱟᱱᱟ᱾ ᱚᱱᱠᱟᱜᱮ ᱱᱚᱣᱟ ᱠᱚ ᱪᱤᱱᱦᱟᱹ ᱠᱚᱯᱮ ᱧᱮᱞ ᱞᱮᱠᱷᱟᱱ ᱟᱯᱮ ᱫᱚ ᱵᱟᱰᱟᱭ ᱯᱮ ᱡᱮ ᱚᱱᱟ ᱫᱤᱱ ᱫᱚ ᱥᱮᱴᱮᱨ ᱠᱟᱱᱟ᱾ ᱛᱮᱦᱮᱧ ᱪᱮᱫ ᱪᱤᱱᱦᱟᱹ ᱵᱟᱵᱚᱫ ᱨᱮ ᱞᱟᱹᱭ ᱟᱵᱚᱱ ᱠᱟᱱᱟ? ᱵᱟᱭᱵᱮᱞ ᱨᱮᱵᱚᱱ ᱧᱮᱞ ᱞᱮᱠᱷᱟᱱ ᱢᱟᱛᱷᱟᱭ 24 ᱦᱟᱹᱴᱤᱧ ᱨᱮ ᱚᱸᱰᱮ ᱟᱵᱚ ᱪᱤᱱᱦᱟᱹ ᱵᱟᱵᱚᱫ ᱨᱮ ᱞᱟᱹᱭ ᱟᱵᱚᱱ ᱠᱟᱱᱟ᱾ ᱪᱮᱫ ᱠᱚ ᱪᱤᱱᱦᱟᱹ? ᱫᱷᱟᱹᱨᱛᱤ ᱞᱟᱲᱟᱜᱼᱟ, ᱚᱛ ᱞᱟᱲᱟᱜᱼᱟ, ᱵᱮᱥᱞᱩᱠ ᱦᱩᱭᱩᱜᱼᱟ, ᱞᱟᱹᱲᱦᱟᱹᱭ ᱨᱮᱭᱟᱜ ᱩᱫᱟᱹᱣ ᱠᱚ ᱟᱸᱡᱚᱢᱚᱜᱼᱟ, ᱟᱨ ᱱᱚᱣᱟ ᱫᱷᱟᱹᱨᱛᱤ ᱨᱮ ᱫᱩᱞᱟᱹᱲ ᱥᱮ ᱫᱩᱞᱟᱹᱲ ᱫᱚ ᱨᱮᱭᱟᱲᱚᱜ ᱛᱟᱠᱚᱣᱟ ᱥᱟᱱᱟᱢ ᱦᱚᱲᱟᱜ, ᱟᱨ ᱵᱮᱫᱷᱚᱨᱚᱢ ᱜᱮ ᱵᱟᱹᱲᱛᱤᱜᱼᱟ᱾ ᱛᱮᱦᱮᱧ ᱟᱵᱚ ᱵᱚᱱ ᱧᱮᱞᱮᱫ ᱠᱟᱱᱟ, ᱱᱚᱣᱟ ᱫᱷᱟᱹᱨᱛᱤ ᱨᱮ ᱵᱮᱫᱷᱚᱨᱚᱢ ᱫᱚ ᱯᱮᱨᱮᱡ ᱪᱟᱵᱟᱣ ᱠᱟᱱᱟ᱾ ᱛᱚ ᱡᱤᱥᱩ ᱢᱟᱹᱥᱤ ᱟᱨᱦᱚᱸᱭ ᱦᱤᱡᱩᱜ ᱞᱟᱹᱜᱤᱫ ᱵᱟᱭᱵᱮᱞ ᱮ ᱞᱟᱹᱭ ᱟᱵᱚᱱ ᱠᱟᱱᱟ, ᱢᱟᱛᱷᱟᱭ 24 ᱦᱟᱹᱴᱤᱧ ᱨᱮᱭᱟᱜ 30 ᱠᱟᱹᱞᱤ ᱨᱮ ᱚᱸᱰᱮ ᱢᱮᱱᱮᱫ ᱠᱟᱱᱟ, ᱡᱤᱥᱩ ᱢᱟᱹᱥᱤ ᱫᱚ ᱥᱟᱠᱣᱟ ᱨᱮᱭᱟᱜ ᱥᱟᱰᱮ ᱟᱛᱮ ᱱᱚᱣᱟ ᱫᱷᱟᱹᱨᱛᱤ ᱛᱮ ᱦᱤᱡᱩᱜᱼᱟ ᱟᱨ ᱟᱡᱨᱮᱱ ᱥᱟᱱᱟᱢ ᱫᱩᱛ ᱠᱚ, ᱩᱱᱠᱩ ᱫᱚ ᱱᱚᱣᱟ ᱫᱷᱟᱹᱨᱛᱤ ᱨᱮᱭᱟᱜ ᱯᱩᱱ ᱠᱚᱬ ᱠᱷᱚᱱ ᱟᱡ ᱨᱮᱱ ᱦᱚᱲ ᱠᱚ ᱵᱟᱪᱷᱟᱣ ᱟᱹᱜᱩ ᱠᱚᱣᱟ᱾ ᱵᱟᱭᱵᱮᱞᱮ ᱞᱟᱹᱭ ᱟᱵᱚᱱ ᱠᱟᱱᱟ, ᱢᱟᱛᱷᱟᱭ, ᱥᱚᱨᱤ, ᱯᱟᱹᱦᱤᱞ ᱛᱮᱥᱟᱞᱳᱱᱤ 4 ᱨᱮᱭᱟᱜ 16 ᱨᱮ ᱢᱮᱱᱫᱟᱭ, ᱡᱤᱥᱩ ᱢᱟᱹᱥᱤ ᱫᱚ ᱟᱸᱴ ᱥᱟᱰᱮᱭᱟᱛᱮ ᱢᱩᱠᱷᱤᱭᱟᱹ ᱥᱮᱨᱢᱟ ᱫᱩᱛ ᱨᱮᱭᱟᱜ ᱟᱲᱟᱝ ᱟᱛᱮ ᱱᱚᱣᱟ ᱫᱷᱟᱹᱨᱛᱤ ᱛᱮ ᱦᱤᱡᱩᱜᱼᱟ᱾ ᱟᱨ ᱛᱤᱱᱟᱹᱜ ᱠᱚ ᱜᱚᱡ ᱟᱠᱟᱱ ᱡᱤᱥᱩ ᱢᱟᱹᱥᱤ ᱨᱮ, ᱩᱱᱠᱩ ᱫᱚᱠᱚ ᱡᱤᱣᱮᱫ ᱵᱮᱨᱮᱫᱚᱜᱼᱟ᱾ ᱟᱨ ᱛᱤᱱᱟᱹᱜ ᱡᱤᱣᱮᱫ ᱢᱮᱱᱟᱜ ᱠᱚ, ᱩᱱᱠᱩ ᱥᱟᱱᱟᱢ ᱠᱚᱫᱚ ᱡᱤᱥᱩ ᱢᱟᱹᱥᱤ ᱠᱚ ᱧᱟᱯᱟᱢᱮᱭᱟ ᱦᱚᱭ ᱨᱮ᱾ ᱟᱨ ᱤᱱᱟᱹ ᱛᱟᱭᱚᱢ ᱫᱚ ᱡᱟᱭᱡᱩᱜᱽ ᱡᱤᱥᱩ ᱢᱟᱹᱥᱤ ᱥᱚᱸᱜᱮ ᱠᱚ ᱛᱟᱦᱮᱱᱟ᱾ ᱚᱱᱟ ᱫᱤᱱ ᱦᱤᱡᱩᱜ ᱠᱟᱱᱟ, ᱡᱤᱥᱩ ᱢᱟᱹᱥᱤ ᱟᱹᱰᱤ ᱩᱥᱟᱹᱨᱟᱭ ᱦᱮᱡ ᱥᱮᱴᱮᱨᱚᱜ ᱠᱟᱱᱟ᱾ ᱛᱚ ᱪᱮᱫ ᱟᱢᱮᱢ ᱥᱟᱯᱲᱟᱣ ᱜᱮᱭᱟ? ᱯᱟᱹᱦᱤᱞ ᱠᱚᱨᱚᱱᱛᱷᱤ 15 ᱦᱟᱹᱴᱤᱧ ᱨᱮᱭᱟᱜ 52 ᱠᱟᱹᱞᱤ ᱠᱷᱚᱱ ᱵᱚᱱ ᱧᱮᱞ ᱞᱮᱠᱷᱟᱡ, ᱢᱮᱱᱫᱟᱭ, ᱥᱟᱱᱟᱢ ᱫᱚ ᱵᱟᱵᱚᱱ ᱡᱟᱹᱯᱤᱫᱟ, ᱢᱮᱱᱠᱷᱟᱱ ᱴᱩᱢ ᱜᱷᱩᱲᱤ ᱛᱮᱵᱚᱱ ᱯᱷᱮᱨᱟᱣᱜᱼᱟ᱾ ᱮᱱᱛᱮ ᱱᱚᱣᱟ ᱜᱩᱡᱩᱜ ᱟᱜ ᱫᱚ ᱵᱤᱱ ᱜᱩᱡᱩᱜ ᱟᱜ ᱮ ᱦᱚᱨᱚᱜ ᱦᱚᱪᱚᱜᱼᱟ, ᱥᱮᱭᱟ ᱟᱜ ᱫᱚ ᱵᱤᱱ ᱥᱮᱭᱟ ᱟᱜ ᱮ ᱦᱚᱨᱚᱜ ᱦᱚᱪᱚᱜᱼᱟ᱾ ᱛᱤᱦᱤᱧ ᱚᱠᱟᱴᱟᱜ ᱦᱚᱲᱢᱚ ᱟᱵᱚᱣᱟᱜ ᱢᱮᱱᱟᱜᱼᱟ, ᱱᱚᱣᱟ ᱜᱩᱡᱩᱜ ᱦᱚᱲᱢᱚ, ᱩᱱ ᱦᱤᱞᱳᱜ ᱚᱱᱟ ᱫᱚ ᱵᱤᱱ ᱜᱩᱡᱩᱜ ᱛᱮ ᱵᱚᱫᱚᱞᱚᱜᱼᱟ᱾ ᱟᱨ ᱱᱚᱣᱟ ᱚᱠᱟᱴᱟᱜ ᱥᱮᱭᱟᱜ ᱠᱟᱱ ᱛᱟᱵᱚᱱᱟ, ᱚᱱᱟ ᱫᱚ ᱵᱤᱱ ᱥᱮᱭᱟᱜ ᱛᱮ ᱵᱚᱫᱚᱞᱚᱜᱼᱟ᱾ ᱟᱨ ᱩᱱ ᱦᱤᱞᱳᱜ ᱜᱩᱡᱩᱜ ᱨᱮᱭᱟᱜ ᱥᱩᱸᱜᱟᱹ ᱫᱚ ᱨᱟᱹᱯᱩᱫᱚᱜᱼᱟ᱾ ᱟᱨ ᱜᱩᱡᱩᱜ ᱫᱚ ᱡᱤᱛ ᱛᱮ ᱩᱵ ᱚᱪᱚᱜᱼᱟ᱾ ᱩᱱ ᱦᱤᱞᱳᱜ ᱜᱩᱡᱩᱜ ᱨᱮᱭᱟᱜ ᱥᱩᱸᱜᱟᱹ ᱫᱚ ᱢᱟᱨᱟᱣᱜᱼᱟ᱾ ᱮᱱᱛᱮ ᱩᱱ ᱦᱤᱞᱳᱜ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱤᱡᱩᱜᱼᱟ, ᱟᱡ ᱨᱮᱱ ᱥᱟᱱᱟᱢ ᱫᱷᱚᱨᱚᱢ ᱦᱚᱲ ᱠᱚ ᱟᱭᱟᱜ ᱨᱟᱡᱽ ᱛᱮ ᱤᱫᱤ ᱠᱚᱣᱟ᱾ ᱪᱮᱫ ᱟᱯᱮ ᱪᱟᱞᱟᱜ ᱵᱟᱝ ᱥᱟᱱᱟᱭᱮᱫ ᱯᱮᱭᱟ? ᱫᱮᱞᱟ, ᱯᱨᱚᱵᱷᱩ ᱜᱮ ᱟᱯᱮᱭᱟᱜ ᱚᱱᱛᱚᱨ ᱮᱢᱟᱭ ᱯᱮ ᱟᱨ ᱩᱱᱤ ᱴᱷᱮᱱ ᱯᱟᱹᱛᱭᱟᱹᱜ ᱯᱮ, ᱩᱱᱤ ᱜᱮ ᱟᱵᱚ ᱵᱟᱧᱪᱟᱣ ᱮᱢᱟ ᱵᱚᱱᱟ᱾ ᱡᱚᱦᱟᱨ᱾